ᱫᱤᱱ ᱨᱮ ᱛᱮᱦᱮᱧ ᱪᱷᱟᱹᱲᱤᱡ ᱜᱟᱯᱟ ᱠᱷᱟᱱ ᱜᱮ ᱱᱟᱦᱟᱜ ᱤᱞᱮᱠᱥᱚᱱ ᱫᱟᱨᱟᱭ ᱠᱟᱱᱟ, ᱢᱮᱱᱫᱚ ᱵᱟᱪᱷᱱᱟᱣ ᱨᱮᱱᱟᱜ ᱯᱟᱨᱟᱵᱽ ᱫᱟᱨᱟᱭ ᱠᱟᱱᱟ᱾ ᱜᱟᱯᱟ ᱠᱷᱟᱱ ᱜᱮ ᱛᱮᱦᱮᱧ ᱨᱟᱡᱽᱟᱹᱨᱤ ᱫᱩᱲᱩᱵ ᱵᱟᱠᱷᱨᱟ ᱟᱯᱮ ᱯᱮ ᱵᱟᱪᱷᱱᱟᱣ ᱠᱚᱣᱟ᱾ ᱮᱱᱠᱷᱟᱱ ᱦᱤᱡᱩᱜ ᱠᱟᱱ ᱫᱤᱱ ᱨᱮ ᱡᱟᱦᱟᱸ ᱞᱮᱠᱟ ᱥᱚᱨᱠᱟᱨ ᱠᱚ ᱛᱟᱦᱮᱱ ᱠᱟᱱ ᱛᱟᱦᱮᱱ, ᱩᱱᱠᱩᱣᱟᱜ ᱥᱮᱵᱟ ᱡᱚᱛᱚᱱ ᱚᱠᱟ ᱞᱮᱠᱟ ᱠᱩᱥᱤ ᱯᱮ ᱵᱩᱡᱷᱟᱹᱣᱮᱫ ᱛᱟᱦᱮᱸᱫ? ᱟᱨ ᱚᱠᱚᱭ ᱵᱷᱳᱴ ᱯᱮ ᱮᱢᱟᱭᱟ ᱢᱮᱱᱛᱮ ᱯᱮ ᱩᱭᱦᱟᱹᱨᱮᱜᱼᱟ? ᱵᱟᱹᱵᱩ, ᱚᱱᱠᱟ ᱢᱟ ᱱᱩᱠᱤᱱ ᱵᱟᱨ ᱦᱚᱲ ᱢᱟ ᱟᱹᱰᱤ ᱫᱤᱱ ᱠᱷᱚᱱ ᱚᱱᱠᱟ ᱢᱟᱠᱤᱱ ᱥᱮᱵᱟ ᱠᱮᱫ ᱵᱚᱱᱟ, ᱱᱩᱠᱤᱱᱟᱜ ᱢᱟᱵᱚᱱ ᱧᱮᱞ ᱟᱠᱟᱫ᱾ ᱱᱤᱛᱚᱜ ᱫᱚ ᱡᱟᱦᱟᱸᱭ ᱠᱚ ᱱᱟᱣᱟ ᱫᱷᱟᱨᱟ ᱠᱚᱵᱚᱱ ᱧᱮᱞ ᱠᱚᱣᱟ᱾ ᱤᱧ ᱫᱚ ᱦᱩᱭᱩᱜ ᱠᱟᱱᱟ ᱨᱟᱢᱟᱹᱭ ᱢᱟᱹᱡᱷᱤ, ᱡᱟᱱᱠᱤᱯᱩᱨ᱾ ᱡᱟᱱᱠᱤᱯᱩᱨ᱾ ᱟᱫᱚ ᱜᱚᱢᱠᱮ, ᱛᱮᱦᱮᱧ ᱵᱟᱲᱟᱭ ᱥᱟᱱᱟᱭᱮᱫ ᱞᱮᱭᱟ, ᱛᱮᱦᱮᱧ ᱥᱩᱨ ᱫᱤᱱ ᱨᱮ ᱫᱟᱨᱟᱭ ᱠᱟᱱ ᱦᱤᱡᱩᱜ ᱠᱟᱱ ᱢᱮᱱᱫᱚ ᱜᱟᱯᱟ ᱜᱮ, ᱜᱟᱯᱟ ᱜᱮ ᱛᱮᱦᱮᱧ ᱞᱳᱠᱥᱚᱵᱷᱟ ᱪᱮ ᱵᱤᱫᱷᱟᱱ ᱥᱚᱵᱷᱟ ᱨᱮᱱᱟᱜ ᱪᱩᱱᱟᱣ ᱦᱩᱭᱩᱜ ᱠᱟᱱᱟ, ᱢᱮᱱᱫᱚ ᱵᱟᱪᱷᱱᱟᱣ ᱯᱟᱨᱟᱵᱽ ᱥᱮᱴᱮᱨ ᱟᱠᱟᱱᱟ᱾ ᱢᱮᱱᱫᱚ ᱜᱟᱯᱟ ᱟᱵᱚ ᱱᱮᱛᱟ ᱢᱚᱱᱛᱨᱤ ᱠᱚ ᱪᱮ ᱛᱮᱦᱮᱧ ᱥᱮᱬᱟ ᱦᱩᱫᱟᱹ ᱨᱮ ᱫᱩᱲᱩᱵ ᱞᱟᱹᱜᱤᱫ ᱛᱮ, ᱢᱮᱱᱫᱚ ᱨᱟᱡᱽᱜᱟᱹᱫᱤ ᱨᱮ ᱫᱩᱲᱩᱵ ᱞᱟᱹᱜᱤᱫ ᱛᱮ ᱱᱮᱛᱟ ᱵᱚᱱ ᱵᱟᱪᱷᱱᱟᱣ ᱠᱚᱣᱟ᱾ ᱮᱱᱠᱷᱟᱱ ᱚᱠᱚᱭ ᱱᱟᱦᱟᱜ ᱵᱷᱳᱴ ᱵᱚᱱ ᱮᱢᱟᱭ ᱢᱮᱱᱛᱮ ᱵᱤᱱ ᱩᱭᱦᱟᱹᱨᱟ? ᱚᱠᱚᱭ ᱵᱷᱳᱴ? ᱟᱵᱚ ᱫᱚ ᱦᱟᱸᱜ ᱡᱮᱦᱮᱛᱩ ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤᱭᱟᱜ ᱜᱮ᱾ ᱟᱹᱞᱤᱧ ᱫᱚ ᱢᱟᱭᱫᱤ ᱢᱟᱱᱰᱤ, ᱟᱹᱛᱩ ᱛᱟᱹᱞᱤᱧ ᱫᱚ ᱩᱪᱚᱲᱟ᱾ ᱟᱪᱪᱷᱟ, ᱢᱮᱰᱟᱢ, ᱛᱮᱦᱮᱧ ᱥᱩᱨ ᱫᱤᱱ ᱨᱮ ᱦᱤᱡᱩᱜ ᱠᱟᱱ ᱢᱮᱱᱫᱚ ᱜᱟᱯᱟ ᱠᱷᱟᱱ ᱜᱮ ᱫᱟᱨᱟᱭ ᱠᱟᱱᱟ ᱵᱟᱪᱷᱱᱟᱣ ᱯᱟᱨᱟᱵᱽ, ᱢᱮᱱᱫᱚ ᱱᱟᱣᱟᱛᱮ ᱛᱮᱦᱮᱧ ᱟᱵᱚᱣᱟᱜ ᱨᱟᱡᱽᱟᱹᱨᱤ ᱥᱟᱥᱚᱱ ᱵᱚᱱ ᱫᱟᱲᱮ ᱦᱚᱪᱚᱭᱟ, ᱢᱮᱱᱫᱚ ᱥᱟᱥᱚᱱ ᱜᱟᱹᱫᱤ ᱨᱮᱵᱚᱱ ᱫᱮᱡᱮᱭᱟ᱾ ᱢᱮᱱᱠᱷᱟᱱ ᱫᱟᱨᱟᱭ ᱦᱤᱡᱩᱜ ᱠᱟᱱ ᱫᱤᱱ ᱨᱮ ᱚᱠᱚᱭ ᱱᱟᱦᱟᱜ ᱵᱤᱱ ᱩᱭᱦᱟᱹᱨ ᱵᱷᱟᱵᱽᱱᱟᱭᱟ, ᱚᱠᱚᱭ ᱵᱷᱳᱴ ᱵᱤᱱ ᱮᱢᱟᱭᱟ? ᱟᱹᱞᱤᱧ ᱫᱚ ᱥᱟᱱᱛᱟᱲ ᱥᱚᱢᱟᱡᱽ ᱞᱟᱹᱜᱤᱫ ᱩᱱᱤ ᱡᱟᱦᱟᱸ ᱡᱩᱫᱤ ᱟᱵᱚ ᱰᱮᱵᱷᱞᱚᱯᱢᱮᱱᱴ ᱫᱟᱲᱮᱭᱟᱵᱚᱱᱟᱭ, ᱚᱱᱟ ᱞᱟᱹᱜᱤᱫ ᱛᱮ ᱩᱱᱤ ᱜᱮᱞᱤᱧ ᱮᱢᱟᱭᱟ᱾ ᱯᱩᱭᱞᱩ ᱨᱮ ᱥᱟᱱᱟᱢ ᱠᱚ ᱡᱚᱦᱟᱨ᱾ ᱳᱰᱤᱥᱟ ᱯᱚᱱᱚᱛ, ᱢᱚᱭᱩᱨᱵᱷᱚᱸᱡᱽ ᱦᱚᱱᱚᱛ, ᱥᱟᱨᱚᱥᱠᱚᱬᱟ ᱵᱚᱱᱚᱛ, ᱵᱟᱜᱩᱲᱟᱹ ᱡᱤᱯᱤ, ᱟᱹᱛᱩ ᱫᱚ ᱰᱩᱝᱨᱤᱰᱤ᱾ ᱟᱹᱞᱤᱧᱟᱜ ᱧᱩᱛᱩᱢ ᱫᱚ ᱯᱷᱩᱨᱢᱟᱞ ᱦᱟᱸᱥᱫᱟ, ᱟᱥᱟ ᱵᱷᱚᱨᱥᱟ ᱯᱟᱨᱴᱤ ᱥᱟᱨᱚᱥᱠᱚᱬᱟ ᱵᱞᱚᱠ ᱯᱨᱮᱥᱤᱰᱮᱱᱴ ᱠᱟᱱᱟᱞᱤᱧ᱾ ᱟᱫᱚ ᱜᱚᱢᱠᱮ, ᱛᱮᱦᱮᱧ ᱟᱥᱟ ᱵᱷᱚᱨᱥᱟ ᱯᱟᱨᱴᱤ ᱪᱮᱫᱟᱜ ᱞᱟᱹᱠᱛᱤᱭᱮᱱᱟ ᱟᱨ ᱪᱮᱫ ᱞᱮᱠᱟᱱᱟᱜ ᱩᱭᱦᱟᱹᱨ ᱵᱷᱟᱵᱽᱱᱟ ᱠᱟᱛᱮᱫ ᱟᱥᱟ ᱵᱷᱚᱨᱥᱟ ᱯᱟᱨᱴᱤ ᱵᱮᱨᱮᱫ ᱟᱠᱟᱱᱟ, ᱪᱮᱫ ᱠᱷᱟᱹᱛᱤᱨ ᱵᱮᱨᱮᱫ ᱟᱠᱟᱱᱟ? ᱦᱚᱸ, ᱞᱟᱹᱠᱛᱤ ᱢᱟ ᱟᱹᱰᱤ ᱡᱳᱨ ᱜᱮ ᱞᱟᱹᱠᱛᱤ ᱠᱟᱱᱟ᱾ ᱟᱨ ᱱᱚᱜᱼᱚᱭ ᱵᱚᱱ ᱧᱮᱞᱮᱫ ᱜᱮᱭᱟ, ᱯᱟᱨᱴᱤ ᱢᱟ ᱟᱹᱰᱤ ᱜᱟᱱ ᱜᱮ ᱢᱮᱱᱟᱜᱼᱟ, ᱵᱤᱡᱮᱰᱤ, ᱵᱤᱡᱮᱯᱤ, ᱡᱮᱮᱢᱮᱢ, ᱢᱟᱱᱮ ᱟᱹᱰᱤ ᱜᱟᱱ ᱯᱟᱨᱴᱤ ᱢᱮᱱᱟᱜ ᱜᱮᱭᱟ᱾ ᱢᱮᱱᱠᱷᱟᱱ ᱡᱟᱦᱟᱸ ᱛᱤᱱᱟᱹᱜ ᱜᱮ ᱯᱟᱨᱴᱤ ᱢᱮᱱᱟᱜᱼᱟ, ᱠᱤᱱᱛᱩ ᱟᱵᱚᱨᱮᱱ ᱦᱚᱲ ᱜᱮ ᱢᱮᱱᱟᱜ ᱠᱚᱣᱟ, ᱠᱤᱱᱛᱩ ᱟᱵᱚ ᱡᱟᱦᱟᱸ ᱛᱤᱱᱟᱹᱜ ᱟᱵᱚ ᱟᱹᱫᱤᱵᱟᱹᱥᱤ ᱠᱚᱣᱟᱜ ᱢᱩᱞᱟᱹᱱ ᱟᱹᱭᱫᱟᱹᱨᱤ ᱥᱮ ᱱᱚᱣᱟ ᱠᱟᱛᱷᱟ ᱟᱵᱚ ᱵᱟᱝᱠᱚ ᱢᱮᱱᱮᱫᱼᱟ, ᱞᱳᱠᱥᱚᱵᱷᱟ ᱨᱮ, ᱵᱤᱫᱷᱟᱱ ᱥᱚᱵᱷᱟ ᱨᱮ ᱵᱟᱠᱚ ᱢᱮᱱᱮᱫᱼᱟ᱾ ᱚᱱᱟ ᱠᱷᱟᱹᱛᱤᱨ ᱛᱮᱦᱮᱧ ᱟᱞᱮ ᱞᱮ ᱵᱚᱲᱦᱮ ᱠᱟᱱᱟ, ᱟᱥᱟ ᱵᱷᱚᱨᱥᱟ ᱯᱟᱨᱴᱤ ᱞᱮ ᱵᱮᱨᱮᱫ ᱟᱠᱟᱫᱼᱟ᱾ ᱟᱨ ᱱᱚᱣᱟ ᱟᱞᱮ ᱟᱥᱟ ᱵᱷᱚᱨᱥᱟ ᱯᱟᱨᱴᱤ ᱨᱮ ᱡᱟᱦᱟᱸ ᱛᱤᱱᱟᱹᱜ ᱠᱚ ᱮᱢᱮᱞᱮ, ᱮᱢᱯᱤ ᱠᱚ ᱫᱟᱲᱮᱭᱟᱜᱼᱟ, ᱟᱵᱚ ᱵᱤᱫᱷᱟᱱ ᱥᱚᱵᱷᱟ ᱨᱮ ᱟᱨ ᱞᱳᱠᱥᱚᱵᱷᱟ ᱨᱮ ᱱᱚᱣᱟ ᱠᱟᱛᱷᱟ ᱠᱚ ᱨᱚᱲᱟ᱾ ᱟᱫᱚ ᱜᱚᱢᱠᱮ, ᱛᱮᱦᱮᱧ ᱵᱤᱡᱮᱰᱤ, ᱵᱤᱡᱮᱯᱤ ᱠᱷᱚᱱ ᱦᱚᱸᱛᱚ ᱛᱮᱦᱮᱧ ᱟᱵᱚᱨᱮᱱ ᱦᱚᱲ ᱠᱚᱜᱮ ᱵᱟᱝ ᱠᱟᱛᱮ ᱟᱹᱫᱤᱵᱟᱹᱥᱤ ᱜᱟᱛᱟᱠ ᱠᱷᱚᱱ ᱜᱮᱠᱚ ᱪᱟᱞᱟᱜ ᱠᱟᱱᱟ, ᱮᱥᱴᱤ ᱠᱮᱴᱟᱜᱚᱨᱤ ᱨᱤᱡᱟᱨᱵᱷ ᱥᱤᱴ ᱠᱷᱚᱱ ᱠᱚ ᱪᱟᱞᱟᱜ ᱠᱟᱱᱟ᱾ ᱟᱹᱫᱤᱵᱟᱹᱥᱤ ᱠᱚᱣᱟᱜ ᱪᱮᱫᱟᱜ ᱵᱟᱝ ᱠᱚ ᱨᱚᱲ ᱠᱟᱱᱟ, ᱪᱮᱫ ᱞᱮᱠᱟ ᱵᱤᱱ ᱟᱹᱭᱠᱟᱹᱣᱮᱫᱼᱟ? ᱟᱫᱚ ᱱᱩᱠᱩ ᱫᱚ ᱢᱤᱫ ᱠᱟᱛᱷᱟ ᱛᱮ ᱞᱟᱹᱭ ᱞᱮᱠᱷᱟᱱ, ᱵᱟᱝ ᱨᱚᱲ ᱨᱮᱱᱟᱜ ᱠᱟᱨᱚᱱ ᱫᱚ ᱱᱚᱣᱟ ᱠᱟᱱᱟ, ᱟᱠᱚ ᱡᱚᱛᱚ ᱦᱚᱲ ᱜᱩᱛᱤ ᱢᱮᱱᱟᱜ ᱠᱚᱣᱟ, ᱢᱟᱱᱮ ᱟᱵᱚᱣᱟᱜ ᱥᱤᱴ ᱠᱟᱱᱟ, ᱟᱵᱚᱨᱮᱱ ᱦᱚᱲ ᱠᱟᱱᱟ ᱠᱚ, ᱠᱤᱱᱛᱩ ᱡᱟᱦᱟᱸ ᱯᱟᱨᱴᱤ ᱠᱟᱱᱟ ᱥᱮ, ᱚᱱᱟ ᱫᱚ ᱟᱵᱚᱣᱟᱜ ᱵᱟᱝ ᱠᱟᱱᱟ᱾ ᱚᱱᱟ ᱠᱷᱟᱹᱛᱤᱨ ᱩᱱᱠᱩ ᱫᱚ ᱵᱟᱠᱚ ᱨᱚᱲ ᱫᱟᱲᱮᱭᱟᱜ ᱠᱟᱱᱟ᱾ ᱢᱟᱱᱮ ᱩᱱᱠᱩ ᱫᱚ ᱡᱚᱛᱚ ᱜᱩᱛᱤ ᱢᱮᱱᱟᱜ ᱠᱚᱣᱟ, ᱢᱟᱱᱮ ᱟᱠᱚᱣᱟᱜ ᱠᱟᱛᱷᱟ ᱠᱚ ᱟᱸᱡᱚᱢᱮᱜᱼᱟ᱾ ᱛᱚ ᱚᱱᱟ ᱠᱷᱟᱹᱛᱤᱨ ᱩᱱᱠᱩ ᱫᱚ ᱛᱤᱥ ᱨᱮᱦᱚᱸ ᱵᱟᱠᱚ ᱨᱚᱲᱟ, ᱟᱨ ᱱᱤᱛᱚᱜ ᱦᱚᱸ ᱡᱩᱫᱤ ᱵᱚ ᱫᱟᱲᱮ ᱠᱚᱣᱟ, ᱱᱤᱛᱚᱜ ᱦᱚᱸ ᱵᱟᱠᱚ ᱨᱚᱲᱟ ᱱᱩᱠᱩ ᱫᱚ᱾ ᱟᱫᱚ ᱟᱥᱟ ᱵᱷᱚᱨᱥᱟ ᱯᱟᱨᱴᱤ ᱚᱠᱟ ᱞᱮᱠᱟᱱᱟᱜ ᱩᱭᱦᱟᱹᱨ ᱵᱷᱟᱵᱽᱱᱟᱭ ᱫᱚᱦᱚ ᱟᱠᱟᱫ, ᱟᱜᱟᱢ ᱫᱟᱨᱟᱢ ᱫᱤᱱ ᱨᱮ ᱫᱟᱲᱮ ᱞᱮᱱᱠᱷᱟᱱ ᱠᱚ ᱟᱡ ᱨᱮᱱ ᱪᱮᱫ ᱞᱮᱠᱟᱱᱟᱜ ᱩᱭᱦᱟᱹᱨ ᱵᱷᱟᱵᱽᱱᱟᱭ ᱫᱚᱦᱚ ᱟᱠᱟᱫ, ᱪᱮᱫ ᱠᱚᱭ ᱠᱟᱹᱢᱤᱭᱟ ᱢᱮᱱᱛᱮ? ᱦᱚᱸ, ᱟᱹᱰᱤ ᱱᱟᱯᱟᱭ ᱠᱩᱠᱞᱤ ᱠᱟᱱᱟ᱾ ᱱᱤᱦᱟᱹᱛᱤ ᱢᱟᱱᱮ ᱯᱨᱚᱛᱮᱠ ᱯᱟᱨᱴᱤ ᱡᱩᱫᱤ ᱠᱚ ᱵᱮᱨᱮᱫᱟ, ᱢᱟᱱᱮ ᱟᱠᱚᱣᱟᱜ ᱢᱤᱫᱴᱤᱡ ᱠᱤᱪᱷᱩ ᱮᱡᱮᱱᱰᱟ ᱛᱟᱠᱚ ᱛᱟᱦᱮᱱᱟ᱾ ᱟᱫᱚ ᱯᱩᱭᱞᱩ ᱨᱮ ᱟᱞᱮᱭᱟᱜ ᱢᱮᱱᱟᱜ ᱛᱟᱞᱮᱭᱟ, ᱚᱱᱠᱟ ᱢᱟᱱᱮ ᱟᱹᱰᱤ ᱜᱟᱱ ᱜᱮ ᱢᱮᱱᱟᱜᱼᱟ, 10-20ᱴᱤ ᱢᱮᱱᱟᱜᱼᱟ᱾ ᱟᱨ ᱯᱩᱭᱞᱩ ᱨᱮᱫᱚ ᱢᱮᱱ ᱦᱩᱭᱩᱜ ᱠᱟᱱᱟ ᱥᱤᱠᱠᱷᱟ, ᱢᱮᱱ ᱦᱩᱭᱩᱜ ᱠᱟᱱᱟ ᱟᱹᱫᱤᱵᱟᱹᱥᱤ ᱠᱚᱣᱟᱜ ᱟᱠᱚᱣᱟᱜ ᱥᱤᱠᱠᱷᱟ ᱠᱮᱡᱤ ᱠᱷᱚᱱᱟᱜ ᱯᱤᱡᱤ ᱫᱷᱟᱹᱵᱤᱡ, ᱡᱟᱦᱟᱸ ᱟᱵᱚ ᱵᱷᱟᱨᱚᱛ ᱥᱚᱝᱵᱤᱫᱷᱟᱱ ᱨᱮᱱᱟᱜ 350A ᱡᱟᱦᱟᱸᱭ ᱞᱟᱹᱭᱮᱜᱼᱟ ᱥᱮ, ᱢᱟᱱᱮ ᱥᱚᱝᱵᱤᱫᱷᱟᱱ ᱟᱠᱟᱨ ᱛᱮ, ᱯᱩᱭᱞᱩ ᱡᱮᱦᱮᱛᱩ ᱟᱵᱚ ᱢᱤᱫᱴᱤᱡ ᱟᱹᱫᱤᱵᱟᱹᱥᱤ ᱠᱚᱣᱟᱜ ᱯᱷᱤᱯᱛᱷ ᱥᱤᱰᱩᱞ ᱠᱟᱱᱟ ᱵᱚ, ᱟᱨ ᱟᱹᱫᱤᱵᱟᱹᱥᱤᱭᱟᱜ ᱢᱤᱫᱴᱤᱡ ᱟᱵᱚᱣᱟᱜ ᱵᱷᱟᱥᱟ ᱢᱮᱱᱟᱜᱼᱟ, ᱢᱟᱱᱮ ᱵᱷᱟᱨᱚᱛ ᱨᱮ ᱢᱟᱱᱚᱛ ᱮ ᱧᱟᱢ ᱟᱠᱟᱫ᱾ ᱟᱫᱚ ᱚᱱᱟ ᱦᱤᱥᱟᱹᱵ ᱛᱮ 350A ᱞᱟᱹᱭᱮᱜᱼᱟ, ᱟᱯᱮ ᱫᱚ ᱱᱤᱛᱚᱜ ᱫᱚ ᱢᱟ ᱟᱭᱳ ᱟᱲᱟᱝ ᱛᱮ ᱯᱟᱲᱦᱟᱣ ᱟᱨ ᱯᱮ ᱨᱚᱲ ᱫᱟᱲᱮᱭᱟᱜᱼᱟ᱾ ᱚᱱᱠᱟ ᱜᱮ ᱢᱮᱱᱟᱜᱼᱟ, ᱫᱩᱭ ᱨᱮ ᱢᱮᱱᱟᱜ ᱛᱟᱵᱚᱱᱟ ᱟᱵᱚ ᱨᱳᱡᱽᱜᱟᱨ, ᱡᱟᱦᱟᱸ ᱛᱤᱱᱟᱹᱜ ᱜᱮ ᱟᱵᱚ ᱯᱟᱹᱴᱷᱩᱣᱟᱹ ᱠᱚ ᱡᱟᱦᱟᱸ ᱠᱚ ᱚᱞ ᱯᱟᱲᱦᱟᱜ ᱠᱟᱱᱟ, ᱥᱤᱫᱷᱟᱹ ᱱᱩᱠᱩ ᱠᱚ ᱪᱟᱞᱟᱜ ᱠᱟᱱᱟ ᱪᱮᱱᱱᱟᱭ᱾ ᱪᱤᱠᱟᱹᱛᱮ ᱱᱚᱛᱮ ᱨᱮᱵᱚ ᱧᱟᱢ ᱟᱠᱚᱣᱟ ᱨᱳᱡᱽᱜᱟᱨ, ᱚᱱᱟ ᱠᱟᱛᱷᱟᱭ ᱨᱚᱲᱟ᱾ ᱤᱱᱟᱹ ᱥᱟᱶᱛᱮ ᱪᱟᱵᱟᱭᱮᱱ ᱛᱟᱵᱚᱱᱟ ᱯᱮᱥᱟ ᱮᱠᱴ ᱠᱟᱛᱷᱟ, 1996, ᱡᱟᱦᱟᱸ ᱟᱵᱚ ᱵᱚ ᱞᱟᱹᱭᱮᱜᱼᱟ ᱟᱵᱚ ᱟᱹᱛᱩ ᱨᱮ ᱟᱵᱚᱣᱟᱜ ᱨᱟᱡᱽ, ᱱᱚᱣᱟ ᱠᱟᱛᱷᱟ ᱵᱚ ᱞᱟᱹᱭᱮᱜᱼᱟ᱾ ᱱᱚᱣᱟ ᱠᱟᱛᱷᱟ ᱟᱵᱚ ᱵᱤᱫᱷᱟᱱ ᱥᱚᱵᱷᱟ ᱨᱮ, ᱞᱳᱠ ᱥᱚᱵᱷᱟ ᱨᱮᱵᱚ ᱢᱮᱱᱟ᱾ ᱤᱱᱟᱹ ᱯᱚᱨᱮ ᱪᱟᱞᱟᱣᱮᱱ ᱛᱟᱵᱚᱱᱟ ᱟᱵᱚ ᱱᱟᱥᱮᱱᱟᱜ ᱥᱟᱨᱱᱟ ᱫᱷᱚᱨᱚᱢ ᱠᱳᱰ ᱡᱟᱦᱟᱸ ᱵᱚ ᱞᱟᱹᱭᱮᱜᱼᱟ, ᱱᱚᱣᱟ ᱟᱵᱚ ᱥᱟᱨᱱᱟ ᱫᱷᱚᱨᱚᱢ ᱠᱳᱰ ᱠᱟᱛᱷᱟ ᱵᱟᱝ ᱠᱚ ᱞᱟᱹᱭᱮᱜᱼᱟ, ᱟᱵᱚ ᱞᱳᱠ ᱥᱚᱵᱷᱟ ᱨᱮ, ᱵᱤᱫᱷᱟᱱ ᱥᱚᱵᱷᱟ ᱨᱮ ᱵᱟᱝ ᱠᱚ ᱨᱚᱲᱮᱜᱼᱟ᱾ ᱱᱚᱣᱟ ᱠᱟᱛᱷᱟ ᱟᱥᱟ ᱵᱷᱚᱨᱥᱟ ᱯᱟᱨᱴᱤ ᱠᱷᱚᱱᱟᱜ ᱡᱟᱦᱟᱸ ᱛᱤᱱᱟᱹᱜ ᱠᱚ ᱫᱟᱲᱮᱜ ᱛᱟᱵᱚᱱᱟ ᱮᱢᱮᱞᱮ, ᱮᱢᱯᱤ ᱠᱚ, ᱱᱚᱣᱟ ᱠᱟᱛᱷᱟ ᱠᱚ ᱨᱚᱲᱟ᱾ ᱡᱟᱦᱟᱸ 25 ᱨᱮ ᱢᱮᱱᱟᱜ ᱛᱟᱵᱚᱱᱟ, ᱟᱵᱚ ᱫᱚ ᱟᱵᱚᱣᱟᱜ ᱢᱟᱱᱮ ᱫᱷᱚᱨᱚᱢ ᱛᱮᱵᱚ ᱪᱟᱞᱟᱜᱼᱟ, ᱢᱟ ᱟᱵᱚᱣᱟᱜ ᱵᱚᱸᱜᱟ ᱵᱩᱨᱩ ᱠᱟᱛᱷᱟ ᱯᱩᱨᱟᱹ ᱟᱵᱚᱣᱟᱜ 25 ᱨᱮ ᱚᱞ ᱟᱠᱟᱱᱟ, ᱠᱷᱟᱱ ᱵᱚ ᱢᱟᱱᱟᱣᱟ᱾ ᱚᱱᱠᱟ ᱜᱮ ᱛᱟᱵᱚᱱ ᱪᱟᱞᱟᱣᱮᱱᱟ ᱟᱵᱚ ᱢᱟᱹᱡᱷᱤ ᱠᱚᱣᱟᱜ, ᱡᱮᱦᱮᱛᱩ ᱟᱵᱚ ᱢᱟ ᱥᱚᱥᱟᱥᱚᱱ ᱵᱮᱵᱚᱥᱛᱷᱟ ᱦᱚᱲ ᱠᱟᱱᱟ ᱵᱚ, ᱡᱮᱦᱮᱛᱩ ᱯᱷᱤᱯᱛᱷ ᱥᱤᱰᱩᱞ ᱮᱨᱤᱭᱟ ᱠᱟᱱᱟ ᱵᱚ, ᱟᱹᱫᱤᱵᱟᱹᱥᱤ ᱢᱮᱱᱟᱜ ᱵᱚᱱᱟ, ᱥᱚᱥᱟᱥᱚᱱ ᱵᱮᱵᱚᱥᱛᱷᱟ ᱦᱚᱲ ᱠᱟᱱᱟ ᱵᱚ, ᱟᱵᱚ ᱫᱚ ᱢᱟᱹᱡᱷᱤ ᱠᱚᱣᱟᱜ ᱠᱟᱛᱷᱟ ᱵᱚ ᱩᱭᱦᱟᱹᱨᱟ᱾ ᱟᱨ ᱡᱮᱦᱮᱛᱩ ᱟᱵᱚ ᱫᱚ ᱢᱟᱹᱡᱷᱤ ᱜᱮ ᱟᱵᱚ ᱴᱳᱴᱟᱞ ᱟᱵᱚ ᱟᱹᱛᱩ ᱨᱮᱱᱟᱜ ᱠᱚ ᱫᱚᱦᱚ ᱠᱟᱜ ᱛᱟᱵᱚᱱᱟ᱾ ᱟᱫᱚ ᱢᱮᱱ ᱦᱩᱭᱩᱜ ᱠᱟᱱᱟ, ᱱᱩᱠᱩ ᱪᱤᱠᱟᱹᱛᱮ ᱵᱷᱚᱛᱟ ᱵᱚ ᱞᱟᱹᱜᱩ ᱟᱠᱚᱣᱟ, ᱱᱚᱣᱟ ᱵᱚ ᱠᱩᱨᱩᱢᱩᱴᱩ ᱵᱚ ᱪᱷᱩᱴᱟᱹᱣᱟ, ᱞᱳᱠ ᱥᱚᱵᱷᱟ ᱨᱮ, ᱵᱤᱫᱷᱟᱱ ᱥᱚᱵᱷᱟ ᱨᱮᱵᱚ ᱢᱮᱱᱟ᱾ ᱟᱨ ᱚᱱᱠᱟ ᱟᱭᱢᱟ ᱠᱟᱛᱷᱟ ᱢᱮᱱᱟᱜᱼᱟ᱾ ᱟᱨ ᱯᱨᱚᱛᱮᱠ ᱱᱟᱦᱟᱜ ᱞᱮ ᱢᱚᱱᱮ ᱠᱟᱜᱼᱟ ᱱᱟᱦᱟᱜ ᱯᱨᱚᱛᱮᱠ ᱵᱞᱚᱠ ᱨᱮ, ᱢᱟᱱᱮ ᱟᱵᱚ ᱢᱚᱭᱩᱨᱵᱷᱚᱸᱡᱽ ᱨᱮ 26ᱴᱤ ᱵᱞᱚᱠ ᱨᱮ ᱢᱟᱹᱡᱷᱤ ᱢᱚᱦᱚᱞ ᱵᱚ ᱵᱮᱱᱟᱣᱟ᱾ ᱡᱮᱢᱚᱱ ᱢᱟᱹᱡᱷᱤ ᱠᱚᱢᱟ ᱦᱟᱸᱰᱮ ᱱᱟᱰᱮ ᱠᱚ ᱵᱤᱪᱟᱹᱨᱮᱜᱼᱟ ᱥᱮ, ᱴᱷᱤᱠ ᱟᱠᱚ ᱯᱨᱚᱛᱮᱠ ᱵᱞᱚᱠ ᱨᱮ ᱢᱟᱨᱟᱝ ᱢᱟᱨᱟᱝ ᱦᱚᱞ ᱨᱮ ᱡᱩᱫᱤ ᱵᱮᱱᱟᱣ ᱞᱮᱠᱷᱟᱱ ᱫᱚ ᱟᱠᱚ ᱚᱸᱰᱮ ᱠᱚ ᱥᱩᱵᱤᱫᱷᱟ ᱫᱟᱲᱮᱭᱟᱜᱼᱟ᱾ ᱱᱚᱝᱠᱟᱱᱟᱜ ᱠᱟᱛᱷᱟ ᱢᱮᱱᱟᱜᱼᱟ᱾ ᱟᱨᱦᱚᱸ ᱟᱹᱰᱤ ᱟᱭᱢᱟ ᱟᱹᱰᱤ ᱠᱟᱛᱷᱟ ᱢᱮᱱᱟᱜᱼᱟ, 20ᱴᱤ ᱜᱟᱱ ᱢᱮᱱᱟᱜ ᱛᱟᱵᱚᱱᱟ ᱱᱟᱦᱟᱜ᱾ ᱮᱱᱠᱷᱟᱱ ᱛᱮᱦᱮᱧ ᱵᱤᱡᱮᱰᱤ, ᱵᱤᱡᱮᱯᱤ ᱠᱚ ᱛᱮᱦᱮᱧ ᱥᱟᱱᱟᱢ ᱟᱹᱫᱤᱵᱟᱹᱥᱤ ᱠᱚ ᱛᱮᱦᱮᱧ ᱡᱟᱦᱟᱸ ᱞᱮᱠᱟ ᱪᱚᱠᱢᱟ ᱢᱮᱱᱫᱚ ᱠᱚ ᱮᱲᱮ ᱵᱷᱩᱲᱩᱡ ᱟᱠᱟᱫ ᱠᱚᱣᱟ, ᱱᱤᱛ ᱫᱷᱟᱹᱨᱤᱡ ᱛᱮᱦᱚᱸ ᱱᱚᱝᱠᱟᱱᱟᱜ ᱟᱭᱢᱟ ᱯᱨᱚᱛᱤᱥᱨᱩᱛᱤ ᱠᱚ ᱮᱢᱟ ᱠᱚ ᱠᱟᱱᱟ, ᱚᱠᱟ ᱨᱮᱫᱚ ᱧᱩ ᱫᱟᱜ ᱨᱮᱱᱟᱜ ᱟᱱᱟᱴ, ᱚᱠᱟ ᱨᱮᱫᱚ ᱛᱮᱦᱮᱧ ᱦᱚᱨ ᱨᱮᱱᱟᱜ ᱡᱟᱸᱜᱮ ᱢᱮᱱᱟᱜᱼᱟ, ᱢᱮᱱᱫᱚ ᱦᱚᱨ ᱵᱟᱝ ᱜᱮ ᱥᱮᱴᱮᱨ ᱫᱟᱲᱮ ᱠᱟᱱᱟ, ᱰᱟᱦᱟᱨ ᱞᱚᱥᱚᱫ ᱛᱟᱦᱮᱱ ᱠᱟᱱᱟ, ᱟᱨ ᱵᱟᱝ ᱢᱤᱫ ᱢᱤᱫ ᱡᱟᱭᱜᱟ ᱨᱮ ᱱᱚᱝᱠᱟᱱᱟᱜ ᱪᱤᱛᱟᱹᱨ ᱦᱚᱸ ᱧᱮᱞ ᱠᱟᱱᱟ, ᱡᱟᱦᱟᱸ ᱡᱟᱭᱜᱟ ᱨᱮ ᱱᱤᱛ ᱫᱷᱟᱹᱨᱤᱡ ᱛᱮᱦᱚᱸ ᱵᱤᱡᱽᱞᱤ ᱵᱟᱹᱛᱤ ᱵᱟᱝ ᱥᱮᱴᱮᱨ ᱟᱠᱟᱱᱟ, ᱪᱮ ᱥᱠᱩᱞ ᱨᱮᱱᱟᱜ ᱥᱩᱵᱤᱫᱷᱟ ᱦᱚᱸ ᱵᱟᱹᱪᱩᱜ ᱟᱠᱟᱫᱟ᱾ ᱮᱱᱠᱷᱟᱱ ᱱᱚᱣᱟ ᱠᱚ ᱤᱫᱤ ᱠᱟᱛᱮ ᱟᱭᱢᱟ ᱡᱟᱭᱜᱟ ᱨᱮ ᱢᱤᱫ ᱵᱟᱨ ᱪᱤᱛᱟᱹᱨ ᱥᱟᱱᱟᱢ ᱫᱤᱥᱚᱢ ᱦᱚᱲ ᱠᱚ ᱧᱮᱞ ᱟᱠᱟᱫᱼᱟ ᱥᱟᱹᱨᱤ᱾ ᱮᱱᱠᱷᱟᱱ ᱪᱮᱫᱟᱜ ᱵᱟᱝᱵᱚᱱ ᱮᱢᱟ ᱠᱤᱱᱟ ᱵᱤᱡᱮᱰᱤ, ᱵᱤᱡᱮᱯᱤ? ᱱᱚᱣᱟ ᱨᱮᱱᱟᱜ ᱢᱩᱞ ᱢᱩᱫᱽᱫᱟ ᱵᱤᱱ ᱞᱟᱹᱭᱟ, ᱵᱤᱡᱮᱰᱤ ᱪᱮᱫᱟᱜ ᱵᱟᱝᱵᱚᱱ ᱮᱢᱟᱭᱟ? ᱵᱤᱡᱮᱰᱤ ᱢᱟᱱᱮ ᱚᱠᱚᱭ ᱫᱚ ᱱᱟᱦᱟᱜ ᱚᱱᱟ ᱫᱚ ᱵᱷᱳᱴ ᱫᱚ ᱱᱟᱦᱟᱜ ᱢᱚᱛᱚᱫᱟᱱ ᱠᱟᱱᱟ, ᱚᱠᱚᱭ ᱱᱟᱦᱟᱜ ᱚᱠᱚᱭ ᱠᱩᱥᱤᱭᱟᱜ ᱠᱟᱱᱟ, ᱡᱩᱫᱤ ᱩᱱᱤ ᱫᱚᱠᱚ ᱮᱢᱟᱭ ᱜᱮᱭᱟ᱾ ᱦᱤᱥᱟᱹᱵ ᱛᱮ ᱡᱟᱦᱟᱸ ᱛᱤᱱᱟᱹᱜ ᱟᱥᱟ ᱵᱷᱚᱨᱥᱟ ᱯᱟᱨᱴᱤ ᱢᱮᱱᱟᱜ ᱞᱮᱭᱟ, ᱟᱨ ᱡᱟᱦᱟᱸ ᱛᱤᱱᱟᱹᱜ ᱠᱟᱹᱢᱤ ᱠᱟᱱᱟ, ᱟᱫᱚ ᱱᱟᱦᱟᱜ ᱟᱥᱟ ᱵᱷᱚᱨᱥᱟ ᱯᱟᱨᱴᱤ ᱫᱚ ᱱᱟᱦᱟᱜ ᱥᱚᱝᱵᱤᱫᱷᱟᱱ ᱡᱟᱦᱟᱱᱟᱜ ᱚᱞ ᱛᱚᱞ ᱢᱮᱱᱟᱜᱼᱟ ᱟᱹᱫᱤᱵᱟᱹᱥᱤ ᱠᱚᱣᱟᱜ, ᱱᱚᱣᱟ ᱱᱟᱦᱟᱜ ᱨᱚᱲᱟᱭ᱾ ᱟᱫᱚ ᱵᱤᱡᱮᱰᱤ ᱫᱚ ᱩᱱᱤ ᱫᱚ ᱟᱵᱚᱣᱟᱜ ᱡᱟᱦᱟᱸ ᱵᱚ ᱞᱟᱹᱭᱮᱜᱼᱟ ᱨᱮᱜᱩᱞᱮᱥᱚᱱ 2 1956, ᱢᱟᱱᱮ ᱱᱚᱣᱟ ᱨᱮᱱᱟᱜ ᱵᱤᱞ ᱠᱚ ᱟᱹᱜᱩᱭᱟ᱾ ᱟᱫᱚ ᱱᱚᱜᱼᱚᱭ ᱵᱚᱱ ᱧᱮᱞ ᱠᱮᱫ ᱜᱮᱭᱟ ᱥᱳᱥᱟᱞ ᱢᱤᱰᱤᱭᱟ ᱠᱚᱨᱮ, ᱢᱟᱱᱮ ᱟᱵᱚ ᱟᱹᱫᱤᱵᱟᱹᱥᱤ ᱠᱚᱣᱟᱜ ᱦᱟᱥᱟ ᱦᱟᱸᱜ ᱫᱤᱠᱩ ᱠᱚ ᱠᱤᱨᱤᱧ ᱫᱟᱲᱮᱭᱟᱜᱼᱟ ᱱᱟᱦᱟᱜ, ᱢᱟᱱᱮ ᱜᱤᱯᱷᱴ ᱟᱠᱟᱨ ᱛᱮᱵᱤᱱ ᱮᱢ ᱫᱟᱲᱮᱭᱟᱠᱚᱣᱟ ᱱᱟᱦᱟᱜ᱾ ᱠᱚᱨᱯᱳᱨᱮᱴ, ᱢᱮᱱᱫᱚ ᱠᱚᱨᱯᱳᱨᱮᱴ ᱯᱩᱸᱡᱤᱯᱟᱹᱛᱤ ᱠᱚ ᱢᱟᱹᱞᱤᱠᱚᱜᱼᱟ᱾ ᱢᱟᱹᱞᱤᱠᱚᱜᱼᱟ᱾ ᱟᱫᱚ ᱱᱚᱜᱼᱚ ᱱᱟ ᱠᱚ ᱵᱤᱞ ᱠᱚᱠᱚ ᱟᱹᱜᱩᱭᱟ ᱥᱮ, ᱱᱚᱣᱟ ᱟᱹᱰᱤ ᱫᱩᱠ ᱜᱮ ᱵᱩᱡᱷᱟᱹᱜ ᱠᱟᱱᱟ᱾ ᱟᱵᱚ ᱟᱹᱫᱤᱵᱟᱹᱥᱤ ᱵᱟᱝ ᱠᱚ ᱵᱩᱡᱷᱟᱹᱣᱮᱜᱼᱟ, ᱢᱟᱱᱮ ᱟᱠᱚ ᱫᱚ ᱱᱤᱛᱚᱜ ᱱᱚᱣᱟ ᱠᱚ ᱵᱩᱡᱷᱟᱹᱣᱮᱜᱼᱟ, ᱵᱷᱳᱴ ᱢᱟᱱᱮ ᱴᱟᱠᱟ ᱯᱩᱭᱥᱟᱹ, ᱢᱟᱱᱮ ᱵᱷᱳᱴ ᱢᱤᱫᱴᱤᱡ ᱵᱤᱡᱽᱱᱮᱥ ᱟᱠᱟᱨ ᱛᱮᱠᱚ ᱪᱟᱹᱞᱩ ᱟᱠᱟᱫᱼᱟ ᱱᱟᱦᱟᱜ᱾ ᱟᱫᱚ ᱵᱟᱝᱠᱷᱟᱱ ᱵᱷᱳᱴ ᱮᱢ ᱫᱚ ᱱᱟᱦᱟᱜ ᱵᱤᱡᱽᱱᱮᱥ ᱟᱠᱟᱨ ᱫᱚ ᱵᱟᱝ ᱠᱟᱱᱟ, ᱦᱟᱺᱰᱤ ᱯᱟᱹᱣᱨᱟᱹ ᱦᱚᱸ ᱠᱟᱛᱷᱟ ᱵᱟᱝ ᱠᱟᱱᱟ, ᱡᱤᱞ ᱫᱟᱠᱟ ᱦᱚᱸ ᱵᱟᱝ ᱠᱟᱱᱟ᱾ ᱟᱫᱚ ᱚᱱᱟ ᱫᱩᱠ ᱵᱩᱡᱷᱟᱹᱜ ᱠᱟᱱᱟ, ᱱᱤᱭᱟᱹ ᱫᱷᱟᱣ TTAC meeting ᱨᱮ ᱵᱟᱠᱷᱟᱱ ᱥᱴᱮᱴᱢᱮᱱᱴ ᱨᱮᱠᱚ ᱯᱟᱥ ᱠᱮᱜᱼᱟ ᱱᱟᱦᱟᱜ ᱥᱮ ᱵᱟᱠᱚ ᱯᱟᱥ ᱠᱟᱱ ᱫᱚ ᱵᱟᱝ ᱞᱟᱹᱭᱚᱜ ᱠᱟᱱᱟ᱾ ᱯᱟᱞᱮ ᱤᱞᱮᱠᱥᱚᱱ ᱯᱟᱞᱮ ᱠᱚ, ᱢᱟᱱᱮ ᱠᱚ ᱫᱚᱦᱚ ᱧᱚᱜ ᱟᱠᱟᱫ ᱠᱚ, ᱫᱟᱯᱟᱞ ᱧᱚᱜ ᱟᱠᱟᱫᱼᱟ ᱱᱟᱦᱟᱜ᱾ ᱟᱫᱚ ᱯᱟᱞᱮ ᱤᱞᱮᱠᱥᱚᱱ ᱯᱚᱨᱮ ᱯᱚᱨᱮ ᱚᱴᱟᱜ ᱟᱠᱚ᱾ ᱡᱩᱫᱤ ᱚᱱᱟ ᱦᱩᱭ ᱞᱮᱱᱠᱷᱟᱱ ᱫᱚ ᱱᱟᱦᱟᱜ ᱟᱵᱚ ᱟᱹᱰᱤ ᱡᱳᱨ ᱵᱚ ᱦᱚᱨᱚᱵᱚᱨᱚᱜᱼᱟ᱾ ᱵᱩᱨᱩ ᱫᱷᱟᱨᱮ ᱦᱚᱲ ᱠᱚᱠᱚ ᱞᱟᱜᱟ ᱠᱚᱣᱟ᱾ ᱞᱟᱜᱟ ᱠᱚᱣᱟ ᱱᱟᱦᱟᱜ, ᱟᱨ ᱟᱵᱚ ᱦᱚᱸ ᱟᱹᱰᱤ ᱡᱳᱨ ᱵᱚ ᱦᱚᱨᱚᱵᱚᱨᱚᱜ ᱜᱮᱭᱟ ᱱᱟᱦᱟᱜ᱾ ᱟᱫᱚ ᱜᱚᱢᱠᱮ, ᱛᱮᱦᱮᱧ ᱵᱤᱡᱮᱯᱤ ᱡᱟᱦᱟᱸ ᱞᱮᱠᱟ ᱱᱟᱜ ᱢᱤᱫ ᱵᱟᱨ ᱪᱤᱛᱟᱹᱨ ᱧᱮᱞᱚᱜ ᱠᱟᱱᱟ, ᱵᱤᱡᱮᱯᱤ ᱤᱫᱤ ᱠᱟᱛᱮ ᱪᱮᱫ ᱞᱮᱠᱟᱱᱟᱜ ᱥᱟᱱᱟᱢ ᱫᱤᱥᱚᱢ ᱦᱚᱲ ᱴᱷᱮᱱ ᱥᱟᱸᱫᱮᱥ ᱪᱮᱫ ᱞᱮᱠᱟ ᱵᱤᱱ ᱫᱚᱦᱚᱭᱟ? ᱵᱤᱡᱮᱯᱤ ᱴᱷᱤᱠᱮ ᱠᱟᱹᱢᱤ ᱠᱟᱱᱟ ᱟᱹᱫᱤᱵᱟᱹᱥᱤ ᱠᱚ ᱞᱟᱹᱜᱤᱫ ᱪᱮ ᱵᱟᱝᱟ? ᱪᱮᱫ ᱞᱮᱠᱟᱱᱟᱜ ᱟᱹᱵᱤᱱ ᱵᱤᱱ ᱩᱭᱦᱟᱹᱨᱮᱜᱼᱟ? ᱦᱚᱸ, ᱵᱤᱡᱮᱯᱤ ᱢᱟ ᱡᱮᱦᱮᱛᱩ ᱱᱚᱜᱼᱚᱭ ᱱᱟᱦᱟᱜ 10 ᱵᱚᱪᱷᱚᱨ ᱥᱟᱥᱚᱱ ᱠᱮᱜᱼᱟ ᱱᱟᱦᱟᱜ, ᱟᱫᱚ ᱱᱤᱭᱟᱹ ᱫᱷᱟᱣ ᱫᱚ ᱱᱟᱦᱟᱜ ᱟᱹᱰᱤ ᱦᱚᱨᱚᱵᱚᱨᱚ ᱱᱟᱦᱟᱜ ᱵᱚ ᱵᱩᱡᱷᱟᱹᱣᱮᱜᱼᱟ, ᱟᱹᱫᱤᱵᱟᱹᱥᱤ ᱫᱚ ᱱᱟᱦᱟᱜ ᱠᱚ ᱟᱹᱰᱤ ᱡᱳᱨ ᱠᱚ ᱦᱚᱨᱚᱵᱚᱨᱚᱜ ᱠᱟᱱᱟ᱾ ᱢᱟᱱᱮ ᱦᱚᱲ ᱫᱚᱠᱚ ᱦᱚᱨᱚ ᱠᱚ ᱵᱩᱡᱷᱟᱹᱣᱟ ᱥᱮ ᱵᱟᱝᱟ, ᱟᱹᱞᱤᱧ ᱫᱚ ᱱᱟᱦᱟᱜ ᱟᱹᱰᱤ ᱡᱳᱨ ᱦᱚᱨᱚᱵᱚᱨᱚ ᱞᱤᱧ ᱵᱩᱡᱷᱟᱹᱣᱮᱜᱼᱟ᱾ ᱟᱨ ᱵᱤᱡᱮᱯᱤᱭᱟᱜ ᱢᱮᱱ ᱢᱩᱫᱽᱫᱟ ᱦᱩᱭᱩᱜ ᱠᱟᱱᱟ, ᱡᱩᱫᱤ ᱱᱟᱦᱟᱜ ᱟᱡ ᱱᱤᱭᱟᱹ ᱫᱷᱟᱣ ᱡᱩᱫᱤ ᱱᱟᱦᱟᱜ ᱥᱚᱨᱠᱟᱨ ᱥᱮᱱᱴᱨᱟᱞ ᱛᱮᱭ ᱦᱤᱡᱩᱜᱼᱟ, ᱛᱚᱵᱮ ᱱᱟᱦᱟᱜ ᱟᱡᱟᱜ ᱮᱡᱮᱱᱰᱟ ᱯᱩᱭᱞᱩ ᱨᱮ ᱢᱮᱱᱟᱜ ᱛᱟᱭᱟ ᱱᱟᱦᱟᱜ ᱤᱭᱩᱥᱤᱥᱤ ᱞᱟᱹᱜᱩᱭᱟ᱾ ᱟᱨ ᱤᱭᱩᱥᱤᱥᱤ ᱵᱚ ᱵᱟᱲᱟᱭ ᱜᱮᱭᱟ ᱪᱮᱫ ᱱᱟᱦᱟᱜ ᱠᱟᱹᱢᱤᱭᱟ᱾ ᱟᱨ ᱤᱭᱩᱥᱤᱥᱤ ᱞᱟᱹᱜᱩ ᱞᱮᱱᱠᱷᱟᱱ ᱫᱚ ᱟᱵᱚ ᱥᱟᱱᱟᱢ ᱟᱹᱫᱤᱵᱟᱹᱥᱤ ᱫᱚᱵᱚ ᱫᱤᱠᱩ ᱥᱟᱞᱟᱜ ᱵᱚ ᱥᱚᱢᱟᱱ ᱪᱟᱵᱟᱜᱼᱟ᱾ ᱡᱟᱦᱟᱸ ᱛᱤᱱᱟᱹᱜ ᱜᱮ ᱟᱵᱚᱣᱟᱜ ᱞᱟᱭᱼᱞᱟᱠᱪᱟᱨ, ᱯᱚᱨᱚᱢᱯᱚᱨᱟ, ᱟᱹᱨᱤᱪᱟᱹᱞᱤ ᱡᱟᱦᱟᱱᱟᱜ ᱟᱹᱫᱤᱵᱟᱹᱥᱤ ᱠᱚᱣᱟᱜ ᱢᱮᱱᱟᱜ ᱛᱟᱵᱚᱱᱟ, ᱯᱩᱨᱟᱹ ᱡᱚᱛᱚ ᱛᱟᱵᱚᱱ ᱦᱤᱱᱫᱩ ᱞᱮᱠᱟ ᱛᱮᱵᱚᱱ ᱥᱚᱢᱟᱱ ᱪᱟᱵᱟᱜᱼᱟ᱾ ᱢᱟᱱᱮ ᱦᱤᱱᱫᱩ ᱨᱟᱥᱴᱨᱚᱭ ᱵᱮᱱᱟᱣᱟ᱾ ᱦᱤᱱᱫᱩ ᱨᱟᱥᱴᱨᱚ ᱨᱮᱱᱟᱜ ᱵᱮᱱᱟᱣ ᱮᱱᱟ, ᱢᱟᱱᱮ ᱥᱤᱫᱷᱟᱹ ᱞᱟᱹᱭ ᱠᱟᱛᱷᱟ ᱱᱟᱜ᱾ ᱟᱫᱚ ᱚᱱᱟᱜᱮ ᱟᱹᱰᱤ ᱫᱩᱠ ᱵᱩᱡᱷᱟᱹᱜ ᱠᱟᱱᱟ, ᱡᱮᱦᱮᱛᱩ ᱱᱚᱣᱟ ᱫᱚ ᱢᱤᱫᱴᱤᱡ ᱫᱷᱚᱨᱢᱚ ᱱᱤᱨᱚᱯᱮᱠᱠᱷᱚ ᱫᱷᱚᱨᱢᱚ, ᱡᱚᱛᱚ ᱚᱱᱟ ᱠᱚ ᱥᱚᱢᱟᱱᱟ ᱱᱟᱦᱟᱜ᱾ ᱟᱫᱚ ᱚᱱᱟᱜᱮ ᱫᱩᱠ ᱵᱩᱡᱷᱟᱹᱜ ᱠᱟᱱᱟ, ᱡᱩᱫᱤ ᱟᱵᱚ ᱮᱥᱴᱤ ᱮᱥᱥᱤ ᱪᱮᱛᱟᱱ ᱨᱮ ᱢᱤᱫ ᱠᱟᱛᱷᱟ ᱦᱚᱸ ᱟᱸᱡᱚᱢᱚᱜ ᱠᱟᱱ ᱛᱟᱦᱮᱸᱱ, ᱡᱟᱦᱟᱸ ᱞᱮᱠᱟ ᱦᱚᱸ, ᱮᱥᱴᱤ ᱮᱥᱥᱤ ᱱᱟᱦᱟᱜ ᱡᱟᱦᱟᱸ ᱵᱚ ᱞᱟᱹᱭᱮᱜᱼᱟ, ᱮᱥᱴᱤ ᱮᱥᱥᱤ ᱛᱮᱦᱮᱧ ᱡᱩᱫᱤ ᱟᱵᱚ ᱮᱥᱴᱤ ᱮᱥᱥᱤ ᱵᱚ ᱞᱟᱹᱭᱩᱜ ᱠᱟᱱᱟ, ᱡᱮ ᱟᱵᱚᱣᱟᱜ ᱛᱟᱵᱚᱱ ᱡᱟᱦᱟᱸ ᱛᱤᱱᱟᱹᱜ ᱨᱤᱡᱟᱨᱵᱷ ᱢᱮᱱᱟᱜᱼᱟ ᱥᱮ, ᱚᱱᱟ ᱠᱚ ᱡᱚᱛᱚ ᱠᱚ ᱚᱪᱚᱜᱟ ᱱᱟᱦᱟᱜ᱾ ᱢᱟᱱᱮ ᱤᱭᱩᱥᱤᱥᱤ ᱞᱟᱹᱜᱩ ᱞᱮᱱᱠᱷᱟᱱ ᱥᱟᱱᱟᱢ ᱞᱮᱠᱟᱱᱟᱜ ᱟᱵᱚ ᱢᱩᱞᱟᱹᱱ ᱟᱹᱭᱫᱟᱹᱨᱤ ᱠᱚ ᱡᱚᱛᱚ ᱠᱷᱚᱛᱚᱢ ᱪᱟᱵᱟᱜᱼᱟ᱾ ᱟᱵᱚ ᱫᱚ ᱟᱫᱚ ᱡᱟᱦᱮᱨ ᱵᱚᱸᱜᱟ ᱵᱟᱵᱚ ᱥᱮᱱ ᱫᱟᱲᱮᱭᱟᱜᱼᱟ ᱥᱮ ᱛᱩᱢᱫᱟᱜ ᱴᱟᱢᱟᱠ ᱵᱟᱵᱚ ᱨᱩ ᱫᱟᱲᱮᱭᱟᱜᱼᱟ, ᱴᱳᱴᱟᱞ ᱡᱚᱛᱚ ᱠᱷᱚᱛᱚᱢ ᱪᱟᱵᱟᱜᱼᱟ᱾ ᱟᱫᱚ ᱱᱚᱜᱼᱚ ᱱᱟ ᱜᱮ ᱟᱵᱚᱨᱮᱱ ᱟᱹᱫᱤᱵᱟᱹᱥᱤ ᱵᱟᱠᱚ ᱩᱭᱦᱟᱹᱨᱮᱜᱼᱟ᱾ ᱱᱚᱣᱟ ᱩᱭᱦᱟᱹᱨ ᱞᱟᱹᱠᱛᱤ ᱠᱟᱱᱟ᱾ ᱛᱮᱦᱮᱧ ᱛᱟᱵᱚᱱ ᱥᱚᱢᱚᱭ, ᱜᱟᱯᱟ ᱠᱷᱟᱱ ᱜᱮ ᱵᱷᱳᱴ ᱵᱚ ᱮᱢᱟ ᱱᱟᱦᱟᱜ᱾ ᱟᱫᱚ ᱢᱟ ᱱᱚᱣᱟ ᱱᱤᱭᱩᱡᱽ ᱠᱚ ᱛᱟᱵᱚᱱ ᱧᱮᱞ ᱯᱮ ᱟᱨ ᱦᱚᱲ ᱠᱚ ᱴᱷᱤᱠᱟᱹᱭ ᱛᱟᱵᱚᱱ ᱯᱮ, ᱱᱚᱣᱟ ᱤᱭᱩᱥᱤᱥᱤ ᱫᱚ ᱟᱵᱚ ᱞᱟᱹᱜᱤᱫ ᱪᱮᱫ ᱠᱟᱱᱟ᱾ ᱟᱨ ᱜᱚᱢᱠᱮ, ᱛᱮᱦᱮᱧ ᱥᱟᱱᱟᱢ ᱫᱤᱥᱚᱢ ᱦᱚᱲ ᱠᱚ ᱞᱟᱹᱜᱤᱫ ᱢᱩᱪᱟᱹᱫ ᱵᱮᱣᱨᱟ ᱚᱠᱟ ᱞᱮᱠᱟᱱᱟᱜ ᱟᱹᱵᱤᱱᱟᱜ ᱢᱚᱪᱟ ᱠᱷᱚᱱ ᱛᱟᱦᱮᱱᱟ, ᱥᱟᱱᱟᱢ ᱫᱤᱥᱚᱢ ᱦᱚᱲ ᱠᱚᱵᱤᱱ ᱞᱟᱹᱭ ᱥᱚᱫᱚᱨ ᱟᱠᱚᱣᱟ? ᱦᱚᱸ, ᱱᱤᱦᱟᱹᱛᱤ ᱛᱟᱦᱮᱱᱟ᱾ ᱟᱫᱚ ᱚᱱᱮ ᱜᱩᱨᱩ ᱜᱚᱢᱠᱮᱭᱟᱜ ᱞᱟᱠᱪᱟᱨ ᱥᱮᱨᱮᱧ ᱩᱭᱦᱟᱹᱨᱚᱜᱼᱟ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜᱮᱫ ᱫᱟᱫᱟ, ᱫᱟᱭᱟ ᱜᱮ ᱦᱟᱭᱟ ᱜᱮ, ᱜᱩᱡᱩᱜ ᱠᱟᱱ ᱡᱩᱫᱤ ᱫᱷᱚᱨᱚᱢ ᱫᱟᱨᱮ, ᱪᱮᱫᱟᱜ ᱵᱟᱵᱚ ᱨᱟᱜᱟᱣ ᱫᱟ ᱟᱵᱚ ᱚᱱᱟ ᱧᱮᱞᱛᱮ? ᱟᱫᱚ ᱚᱱᱟ ᱢᱟ ᱠᱤᱱ ᱚᱞ ᱟᱠᱟᱫ ᱟᱨ ᱵᱚ ᱱᱚᱜᱼᱚᱭ ᱵᱚ ᱯᱟᱲᱦᱟᱣᱮᱫ ᱜᱮᱭᱟ ᱟᱨ ᱵᱚ ᱵᱟᱲᱟᱭᱮᱫ ᱜᱮᱭᱟ᱾ ᱟᱫᱚ ᱱᱚᱣᱟ ᱠᱟᱛᱷᱟ ᱵᱚ ᱩᱭᱦᱟᱹᱨ ᱢᱟ, ᱱᱚᱣᱟ ᱫᱚ ᱟᱹᱰᱤ ᱥᱟᱹᱨᱤ ᱡᱤᱱᱤᱥ ᱠᱟᱱᱟ᱾ ᱛᱮᱦᱮᱧ ᱟᱵᱚᱣᱟᱜ ᱢᱟᱱᱮ ᱡᱟᱦᱟᱸ ᱛᱤᱱᱟᱹᱜ ᱜᱮ ᱵᱮᱵᱚᱥᱛᱷᱟ ᱢᱮᱱᱟᱜᱼᱟ, ᱱᱚᱣᱟ ᱵᱟᱵᱚ ᱩᱭᱦᱟᱹᱨᱮᱜᱼᱟ᱾ ᱟᱫᱚ ᱵᱷᱳᱴ ᱢᱟ ᱱᱟᱦᱟᱜ ᱜᱟᱯᱟ ᱢᱮᱱᱟᱜ ᱛᱟᱵᱚᱱᱟ, ᱜᱟᱯᱟ ᱱᱟᱦᱟᱜ ᱟᱸᱜᱟ ᱞᱮᱠᱷᱟᱱ ᱜᱮ ᱱᱟᱦᱟᱜ ᱵᱷᱳᱴ ᱵᱚ ᱮᱢᱟ᱾ ᱟᱫᱚ ᱱᱚᱣᱟ ᱠᱟᱛᱷᱟ ᱵᱚ ᱩᱭᱦᱟᱹᱨ ᱢᱟ, ᱜᱤᱫᱽᱨᱟᱹ ᱠᱚᱣᱟᱜ ᱠᱟᱛᱷᱟ ᱵᱚ ᱩᱭᱦᱟᱹᱨ ᱢᱟ᱾ ᱛᱮᱦᱮᱧ ᱡᱩᱫᱤ ᱟᱵᱚ ᱱᱚᱝᱠᱟᱱ ᱯᱚᱨᱤᱥᱛᱷᱤᱛᱤ ᱵᱚ ᱯᱟᱲᱟᱜ, ᱢᱟᱱᱮ ᱵᱚ ᱦᱚᱨᱚᱵᱚᱨᱚᱜ ᱠᱟᱱᱟ, ᱟᱨ ᱜᱤᱫᱽᱨᱟᱹ ᱠᱚᱫᱚ ᱟᱵᱚ ᱫᱚ ᱚᱠᱟ ᱢᱩᱦᱤᱢ ᱨᱮᱵᱚ ᱵᱟᱹᱜᱤ ᱦᱚᱴᱚ ᱟᱠᱚ ᱠᱟᱱᱟ? ᱛᱮᱦᱮᱧ ᱡᱩᱫᱤ ᱟᱵᱚ ᱱᱚᱝᱠᱟ ᱵᱚ ᱦᱚᱨᱚᱵᱚᱨᱚᱜ ᱠᱟᱱᱟ, ᱛᱚ ᱜᱤᱫᱽᱨᱟᱹ ᱫᱚ ᱱᱟᱦᱟᱜ ᱚᱠᱟ ᱞᱮᱠᱟ ᱦᱚᱨᱚᱵᱚᱨᱚᱜ ᱟᱠᱚ ᱠᱚ ᱴᱷᱤᱠᱟᱹᱭᱟ ᱱᱟᱦᱟᱜ᱾ ᱟᱫᱚ ᱵᱮᱣᱨᱟ ᱫᱚ ᱱᱚᱣᱟ ᱛᱟᱦᱮᱱ ᱠᱟᱱᱟ, ᱵᱷᱳᱴ ᱮᱢ ᱞᱟᱦᱟ ᱛᱟᱵᱚᱱ ᱩᱭᱦᱟᱹᱨ ᱛᱟᱵᱚᱱ ᱯᱮ, ᱢᱟᱱᱮ ᱚᱠᱚᱭ ᱵᱚ ᱫᱟᱲᱮ ᱦᱚᱪᱚ ᱞᱮᱠᱷᱟᱱ ᱟᱵᱚᱣᱟᱜ ᱡᱟᱦᱟᱸ ᱛᱤᱱᱟᱹᱜ ᱥᱚᱝᱵᱤᱫᱷᱟᱱ ᱨᱮ ᱚᱞ ᱛᱚᱞ ᱢᱮᱱᱟᱜᱼᱟ, ᱟᱵᱚ ᱟᱹᱫᱤᱵᱟᱹᱥᱤ ᱠᱚᱣᱟᱜ ᱠᱟᱛᱷᱟ ᱠᱚ ᱨᱚᱲᱟ, ᱞᱳᱠᱥᱚᱵᱷᱟ ᱨᱮ ᱵᱤᱫᱷᱟᱱ ᱥᱚᱵᱷᱟ ᱠᱚ ᱨᱚᱲᱟ, ᱱᱚᱝᱠᱟᱱ ᱠᱚ ᱵᱚ ᱮᱢᱟ ᱠᱚᱣᱟ᱾ ᱟᱫᱚ ᱚᱱᱟᱜᱮ ᱟᱞᱮ ᱢᱟ ᱟᱥᱟ ᱵᱷᱚᱨᱥᱟ ᱯᱟᱹᱴᱤ ᱥᱮᱫ ᱠᱷᱚᱱᱟᱜ ᱡᱟᱦᱟᱸ ᱛᱤᱱᱟᱹᱜ ᱜᱮ ᱱᱚᱣᱟ ᱟᱞᱮ ᱱᱚᱣᱟ ᱢᱚᱭᱩᱨᱵᱷᱚᱸᱡᱽ ᱨᱮ ᱛᱤᱸᱜᱩ ᱟᱠᱟᱫ ᱠᱚᱣᱟ, ᱥᱟᱛᱴᱤ ᱟᱴᱴᱤ ᱡᱟᱦᱟᱸ ᱜᱮ ᱠᱚ ᱛᱤᱸᱜᱩ ᱟᱠᱟᱱᱟ ᱟᱨ ᱮᱢᱯᱤ ᱠᱚ ᱛᱤᱸᱜᱩ ᱟᱠᱟᱱᱟ ᱛᱟᱵᱚᱱ ᱱᱟᱦᱟᱜ, ᱱᱩᱠᱩ ᱟᱵᱚ ᱟᱥᱟ ᱵᱷᱚᱨᱥᱟ ᱯᱟᱹᱴᱤ ᱠᱚ ᱛᱤᱸᱜᱩ ᱟᱠᱟᱱᱟ᱾ ᱱᱩᱠᱩ ᱟᱵᱚ ᱪᱤᱠᱟᱹ ᱛᱮᱵᱚ ᱡᱤᱛᱠᱟᱹᱨ ᱠᱚᱣᱟ? ᱟᱨ ᱱᱚᱣᱟ ᱟᱵᱚ ᱥᱟᱨᱚᱥᱠᱚᱱ ᱱᱤᱨᱵᱟᱪᱚᱱ ᱢᱚᱱᱰᱚᱞᱤ ᱠᱷᱚᱱ ᱟᱵᱚ ᱡᱟᱦᱟᱸ ᱥᱮᱠᱷᱚᱨ ᱢᱟᱦᱟᱞᱤ ᱜᱚᱢᱠᱮ ᱛᱟᱹᱠᱤᱱ ᱛᱤᱸᱜᱩ ᱠᱟᱱᱟ ᱟᱥᱟ ᱵᱷᱚᱨᱥᱟ ᱯᱟᱹᱴᱤ ᱠᱷᱚᱱᱟᱜ, ᱱᱩᱠᱤᱱ ᱪᱤᱠᱟᱹ ᱛᱮᱵᱚ ᱫᱟᱲᱮ ᱦᱚᱪᱚ ᱠᱤᱱᱟ? ᱥᱟᱱᱟᱢ ᱡᱟᱦᱟᱸ ᱛᱤᱱᱟᱹᱜ ᱜᱮ ᱱᱚᱣᱟ ᱟᱵᱚ ᱢᱚᱭᱩᱨᱵᱷᱚᱸᱡᱽ ᱨᱮᱠᱚ ᱛᱤᱸᱜᱩ ᱟᱠᱟᱱᱟ, ᱟᱥᱟ ᱯᱟᱹᱴᱤ ᱠᱚ ᱛᱤᱸᱜᱩ ᱟᱠᱟᱱᱟ, ᱱᱩᱠᱩ ᱵᱚ ᱫᱟᱲᱮ ᱦᱚᱪᱚ ᱠᱚᱣᱟ᱾ ᱟᱨ ᱟᱵᱚ ᱡᱟᱦᱟᱸ ᱛᱤᱱᱟᱹᱜ ᱜᱮ ᱢᱩᱞᱟᱹᱱ ᱟᱹᱭᱫᱟᱹᱨᱤ ᱢᱮᱱᱟᱜᱼᱟ ᱟᱵᱚ ᱢᱟᱱᱮ ᱥᱚᱝᱵᱤᱫᱷᱟᱱ ᱨᱮ, ᱱᱚᱣᱟ ᱟᱵᱚ ᱪᱤᱠᱟᱹ ᱛᱮᱵᱚ ᱠᱚᱭᱟ᱾ ᱟᱨ ᱳᱰᱤᱥᱟ ᱥᱚᱨᱠᱟᱨ ᱴᱷᱮᱱ ᱡᱟᱦᱟᱸ ᱛᱤᱱᱟᱹᱜ ᱜᱮ ᱡᱩᱲᱩ ᱢᱮᱱᱟᱜᱼᱟ ᱟᱵᱚ ᱟᱹᱫᱤᱵᱟᱹᱥᱤ ᱠᱚᱣᱟᱜ, ᱮᱱᱟᱱᱤᱧ ᱞᱟᱹᱭ ᱠᱮᱫ ᱞᱮᱠᱟ, ᱱᱚᱣᱟ ᱠᱚ ᱠᱚᱭ ᱛᱩᱫ ᱟᱵᱚᱱᱟ᱾ ᱱᱚᱣᱟ ᱟᱥᱟ ᱵᱷᱚᱨᱥᱟ ᱯᱟᱹᱴᱤ ᱠᱷᱚᱱ ᱫᱚ ᱱᱟᱜ ᱟᱵᱚ ᱴᱳᱴᱟᱞ ᱡᱟᱦᱟᱸ ᱛᱤᱱᱟᱹᱜ ᱜᱮ ᱮᱢᱮᱞᱮ ᱠᱚ ᱛᱤᱸᱜᱩ ᱠᱟᱱᱟ ᱟᱨ ᱮᱢᱯᱤ ᱠᱚ ᱛᱤᱸᱜᱩ ᱠᱟᱱ ᱛᱟᱵᱚᱱᱟ, ᱟᱨ ᱟᱵᱚᱣᱟᱜ ᱪᱤᱱᱦᱟᱹ ᱛᱟᱵᱚᱱ ᱫᱚ ᱵᱮᱧᱪ ᱪᱤᱱᱦᱟᱹ ᱠᱟᱱ ᱛᱟᱵᱚᱱᱟ᱾ ᱱᱚᱣᱟ ᱵᱮᱧᱪ ᱨᱮᱵᱚ ᱮᱢᱟ, ᱢᱤᱫ ᱫᱷᱟᱣ ᱮᱢᱮᱞᱮ, ᱢᱤᱫ ᱫᱷᱟᱣ ᱮᱢᱯᱤ, ᱢᱤᱫ ᱫᱷᱟᱣ ᱵᱚ ᱮᱢᱟ᱾ ᱢᱟ ᱛᱚᱵᱮ ᱥᱟᱱᱟᱢ ᱠᱚ ᱡᱚᱦᱟᱨ᱾